ᱛᱮᱦᱮᱧ ᱟᱵᱚᱣᱟᱜ ᱡᱟᱦᱮᱨ ᱛᱷᱟᱱ, ᱢᱟᱹᱡᱷᱤ ᱛᱷᱟᱱ ᱟᱫ ᱪᱟᱵᱟᱭᱮᱱᱟ᱾ ᱛᱮᱦᱮᱧ ᱟᱵᱚᱨᱮᱱ ᱢᱟᱹᱡᱷᱤ, ᱯᱟᱨᱟᱱᱤᱠ, ᱜᱚᱰᱮᱛ, ᱱᱟᱭᱠᱮ ᱥᱟᱱᱟᱢ ᱠᱚ ᱟᱫ ᱪᱟᱵᱟᱭᱮᱱᱟ᱾ ᱛᱮᱦᱮᱧ ᱟᱵᱚᱣᱟᱜ ᱴᱷᱟᱹᱴ ᱵᱤᱝᱥᱟᱨ ᱥᱮ ᱞᱮᱠᱮ ᱛᱮᱦᱮᱧ ᱟᱵᱚᱣᱟᱜ ᱠᱟᱨᱟᱢ ᱵᱤᱱᱛᱤ, ᱰᱟᱺᱜᱩᱣᱟᱹ ᱠᱟᱨᱟᱢ, ᱢᱚᱨᱟ ᱠᱟᱨᱟᱢ ᱟᱫ ᱪᱟᱵᱟᱭᱮᱱᱟ᱾ ᱛᱚ ᱟᱯᱮ ᱟᱫ ᱪᱟᱵᱟ ᱠᱮᱫᱟ᱾ ᱚᱠᱚᱭ ᱟᱫ ᱪᱟᱵᱟ ᱠᱮᱫᱟ? ᱟᱯᱮ ᱠᱟᱱᱟ ᱯᱮ᱾ ᱦᱚᱲ ᱫᱚ ᱟᱞᱚᱯᱮ ᱫᱚᱥ ᱠᱚᱣᱟ᱾ ᱟᱢ ᱵᱟᱢ ᱫᱷᱮᱭᱟᱱᱟᱜ ᱠᱟᱱᱟ᱾ ᱛᱮᱦᱮᱧ ᱮᱢ ᱧᱟᱢ ᱫᱟ ᱵᱟᱹᱵᱩ, ᱟᱱᱮ ᱣᱟᱞᱟ ᱟᱢᱨᱮᱱ ᱜᱤᱫᱽᱨᱟᱹ ᱨᱟᱜ ᱛᱮ ᱫᱤᱱ ᱵᱤᱛᱟᱹᱜ ᱛᱟᱭᱟ᱾ ᱛᱮᱦᱮᱧ ᱮᱢ ᱵᱩᱡᱷᱟᱹᱣ ᱫᱟ, ᱧᱟᱢ ᱫᱟ, ᱛᱮᱦᱮᱧ ᱯᱟᱥᱮ ᱱᱚᱣᱟ ᱪᱟᱥᱟ ᱵᱟᱝ ᱦᱩᱭ ᱞᱮᱱᱠᱷᱟᱱ ᱪᱮᱫ ᱮᱢ ᱪᱤᱠᱟᱹᱭᱟ? ᱵᱟᱝᱜᱟᱞ ᱛᱮ ᱴᱟᱢᱠᱟ ᱴᱩᱠᱩᱨᱮᱢ ᱠᱩᱞᱤᱭᱟ? ᱦᱮᱸ? ᱟᱵᱚᱨᱮᱱ ᱥᱚᱨᱠᱟᱨ ᱢᱟ ᱠᱮᱨᱚᱞ ᱛᱮ ᱠᱩᱞᱮᱫ ᱠᱚ, ᱢᱟᱫᱽᱨᱟᱥ ᱛᱮ ᱠᱩᱞᱮᱫ ᱠᱚ, ᱚᱱᱛᱮ ᱨᱮᱠᱚ ᱛᱮᱱ ᱜᱚᱡᱚᱜ ᱠᱟᱱᱟ, ᱚᱱᱛᱮ ᱨᱮᱠᱚ ᱞᱟᱹᱸᱫᱩᱵ ᱜᱚᱡᱚᱜ ᱠᱟᱱᱟ, ᱟᱨ ᱠᱚ ᱦᱮᱢᱮᱴ ᱜᱚᱡ ᱮᱲᱮᱱᱟ ᱠᱚᱭᱟ᱾ ᱤᱱᱟᱹᱜ ᱜᱟᱱ ᱟᱨ ᱠᱚ ᱜᱚᱡ ᱪᱟᱵᱟ ᱵᱚᱱᱟ᱾ ᱤᱧ ᱫᱚ ᱞᱟᱹᱴᱩ ᱞᱟᱹᱴᱩ ᱠᱳᱢᱯᱟᱱᱤ ᱠᱚ ᱦᱤᱡᱩᱜ ᱠᱟᱱᱟ, ᱵᱚᱭᱦᱟ ᱠᱚ ᱡᱚᱛᱚ ᱠᱚ ᱜᱮᱢᱮᱨ ᱪᱟᱵᱟᱭᱮᱫ ᱵᱚᱱᱟ᱾ ᱥᱟᱞᱟ ᱩᱱᱠᱩ ᱮᱥᱤ ᱨᱮᱠᱚ ᱛᱟᱦᱮᱱᱟ, ᱥᱤᱥᱟ ᱚᱲᱟᱜ ᱨᱮᱠᱚ ᱛᱟᱦᱮᱱᱟ, ᱚᱱᱟ ᱠᱟᱸᱪ ᱚᱲᱟᱜ ᱨᱮᱠᱚ ᱛᱟᱦᱮᱱᱟ, ᱟᱨ ᱟᱢ ᱫᱚ ᱫᱷᱩᱲᱤ ᱪᱟᱴᱚᱠ ᱢᱮ᱾ ᱟᱯᱮ ᱥᱟᱱᱟᱢ ᱥᱟᱱᱛᱷᱟᱞ ᱦᱚᱯᱚᱱ, ᱡᱟᱦᱮᱨ ᱜᱟᱲ ᱢᱟᱹᱡᱷᱤ ᱛᱷᱟᱱ ᱫᱚᱵᱚᱱ ᱥᱟᱡᱟᱣ ᱨᱩᱣᱟᱹᱲᱟ ᱫᱮᱞᱟ ᱞᱚᱜᱚᱱ᱾ ᱡᱟᱦᱮᱨ ᱛᱷᱟᱱ ᱨᱟᱹᱯᱩᱫ ᱪᱟᱞᱟᱜ ᱠᱟᱱ ᱵᱟᱹᱭ ᱵᱟᱹᱭ ᱛᱮ, ᱦᱟᱯᱲᱟᱢ ᱠᱚᱠᱚ ᱜᱩᱡ ᱪᱟᱞᱟᱜ ᱠᱟᱱ, ᱡᱚᱜᱟᱣ ᱯᱮ ᱡᱚᱛᱚᱱ ᱯᱮ ᱱᱚᱣᱟ ᱠᱟᱛᱷᱟ ᱞᱟᱹᱭ ᱞᱟᱹᱭ ᱛᱮ᱾ ᱮᱴᱟᱜ ᱵᱚᱸᱜᱟ ᱵᱩᱨᱩ ᱛᱮ ᱡᱟᱦᱮᱨ ᱛᱷᱟᱱ ᱦᱤᱲᱤᱧᱚᱜ ᱠᱟᱱ, ᱢᱮᱫ ᱢᱮᱱᱟᱜ ᱛᱩᱞᱩᱡ ᱵᱟᱝ ᱵᱚ ᱫᱷᱮᱭᱟᱱ ᱛᱮ ᱢᱟᱹᱡᱷᱤ ᱛᱷᱟᱱ ᱵᱟᱹᱲᱤᱡᱚᱜ ᱠᱟᱱ᱾ ᱧᱮᱞ ᱧᱮᱞ ᱛᱮ ᱥᱟᱶᱛᱟ ᱨᱟᱹᱯᱩᱫᱚᱜ ᱠᱟᱱ, ᱵᱟᱹᱭ ᱵᱟᱹᱭ ᱛᱮ ᱡᱟᱦᱮᱨ ᱛᱷᱟᱱ ᱫᱷᱟᱹᱥᱩᱲᱚᱜ ᱠᱟᱱ᱾ ᱡᱟᱦᱮᱨ ᱛᱷᱟᱱ ᱵᱚᱱ ᱫᱷᱟᱹᱥᱩᱲ ᱦᱚᱪᱚᱭᱮᱫ ᱠᱟᱱ ᱟᱹᱠᱤᱞ ᱵᱟᱝ ᱫᱚ ᱞᱮᱞᱦᱟ ᱛᱮ, ᱟᱨ ᱵᱚᱸᱜᱟ ᱵᱩᱨᱩ ᱨᱮᱢᱟ ᱫᱟᱭᱟ ᱫᱩᱞᱟᱹᱲ ᱵᱟᱹᱱᱩᱜ, ᱟᱫᱚᱜ ᱟᱵᱚᱱ ᱦᱟᱸᱜ ᱢᱤᱫ ᱫᱤᱱ ᱦᱤᱞᱳᱜ ᱱᱤᱨᱢᱟᱭᱟ ᱨᱮᱱᱟᱜ ᱟᱦᱞᱟ ᱛᱮ᱾ ᱞᱟᱡᱟᱣ ᱢᱟᱵᱚᱱ ᱞᱮᱵᱮᱫ ᱞᱟᱛᱟᱨ ᱨᱮ ᱵᱟᱹᱱᱩᱜ ᱛᱟᱵᱚᱱ ᱥᱚᱨᱚᱢ, ᱟᱨ ᱱᱟᱦᱟᱜ ᱱᱮᱛᱟᱨ ᱵᱚᱱ ᱨᱩᱣᱟᱹ ᱞᱮᱱᱠᱷᱟᱱ ᱟᱯᱱᱟᱨ ᱟᱵᱚᱱ ᱮᱴᱟᱜ ᱫᱷᱚᱨᱚᱢ᱾ ᱯᱩᱡᱟᱹ ᱛᱷᱟᱱ ᱢᱟ ᱨᱟᱹᱯᱩᱫ ᱪᱟᱵᱟ, ᱵᱚᱸᱜᱟ ᱵᱩᱨᱩ ᱢᱟ ᱦᱤᱲᱤᱧ, ᱦᱟᱯᱮᱱ ᱦᱤᱡᱩᱜ ᱠᱟᱱ ᱫᱤᱱ ᱟᱵᱚᱨᱮᱱ ᱜᱤᱫᱽᱨᱟᱹ ᱚᱠᱟ ᱨᱮᱠᱚ ᱱᱮᱦᱚᱨᱚᱜᱼᱟ, ᱠᱟᱹᱴᱤᱡ ᱩᱭᱦᱟᱹᱨ ᱯᱮᱥᱮ ᱛᱤᱦᱤᱧ᱾ ᱢᱤᱫᱴᱟᱝ ᱠᱟᱛᱷᱟ ᱞᱩᱛᱩᱨ ᱨᱮ ᱨᱮᱵᱮᱫ ᱠᱟᱛᱮ ᱫᱚᱦᱚ ᱠᱟᱜ ᱯᱮ ᱥᱟᱱᱟᱢ ᱠᱷᱮᱨᱣᱟᱞ ᱦᱚᱯᱚᱱ, ᱵᱚᱸᱜᱟ ᱵᱩᱨᱩ ᱵᱚᱱ ᱦᱤᱲᱤᱧᱮᱫ ᱠᱚ ᱥᱤᱢ ᱥᱮᱛᱟ ᱞᱮᱠᱟ ᱵᱚᱱ ᱜᱩᱡᱩᱜᱼᱟ, ᱩᱭᱦᱟᱹᱨ ᱯᱮ ᱦᱟᱸᱜ ᱛᱚᱠᱷᱚᱱ᱾ ᱵᱚᱸᱜᱟ ᱵᱩᱨᱩ ᱛᱷᱟᱱ ᱵᱟᱧᱪᱟᱣ ᱞᱟᱹᱜᱤᱫ ᱞᱟᱹᱲᱦᱟᱹᱭ ᱠᱟᱛᱮ ᱜᱩᱡᱩᱜ ᱦᱩᱭᱩᱜ ᱛᱟᱢ ᱠᱷᱟᱱ ᱞᱟᱹᱲᱦᱟᱹᱭ ᱠᱟᱛᱮ ᱜᱩᱡᱩᱜ ᱢᱮ᱾ ᱟᱨ ᱟᱵᱚᱣᱟᱜ ᱟᱹᱨᱤᱪᱟᱹᱞᱤ ᱨᱮ ᱡᱩᱫᱤ ᱫᱟᱭᱟ ᱫᱩᱞᱟᱹᱲ ᱢᱮᱱᱟᱜ ᱛᱟᱢ ᱠᱷᱟᱱ ᱡᱟᱦᱮᱨ ᱛᱷᱟᱱ ᱡᱚᱜᱟᱣ ᱡᱚᱛᱚᱱ ᱞᱟᱹᱜᱤᱫ ᱫᱮ ᱫᱮᱞᱟ ᱚᱲᱟᱜ ᱠᱷᱚᱱ ᱫᱚ ᱩᱰᱩᱠᱚᱜ ᱢᱮ᱾ ᱡᱚᱦᱟᱨ᱾ ᱵᱚᱞᱮ ᱵᱤᱱᱛᱤᱱ ᱵᱚᱭᱦᱟ ᱠᱚᱣᱟᱜ ᱵᱟᱯᱞᱟ ᱨᱮ ᱵᱚᱱ ᱫᱚᱱ ᱵᱚᱱ ᱵᱟᱯᱞᱟ ᱫᱟᱲᱮᱭᱟᱜᱼᱟ ᱥᱮ ᱵᱟᱵᱚᱱ ᱵᱟᱯᱞᱟ ᱫᱟᱲᱮᱭᱟᱜᱼᱟ? ᱩᱱᱤ ᱢᱟᱭ ᱫᱚᱱ ᱦᱚᱪᱚᱭᱮᱫ ᱢᱮ᱾ ᱥᱚᱭᱛᱟᱱ ᱴᱷᱮᱡ ᱢᱟᱢ ᱫᱚᱱ ᱤᱫᱤᱭᱮᱫ ᱠᱟᱱ᱾ ᱵᱚᱞᱮ ᱥᱚᱭᱛᱟᱱᱮᱢ ᱠᱩᱥᱤ ᱦᱚᱪᱚᱭᱮᱫᱮ ᱠᱟᱱᱟ᱾ ᱦᱮᱸ᱾ ᱫᱟᱜ ᱵᱟᱯᱞᱟ ᱦᱚᱛᱮ ᱛᱮᱫᱚ ᱟᱢ ᱫᱚ ᱥᱚᱭᱛᱟᱱᱮᱢ ᱠᱩᱥᱤ ᱦᱚᱪᱚᱭᱮᱫᱮ ᱠᱟᱱᱟ᱾ ᱦᱮᱸ, ᱟᱵᱚ ᱢᱟᱹᱥᱤ ᱵᱚᱭᱦᱟ ᱨᱮᱱ ᱵᱟᱹᱦᱩ ᱠᱩᱲᱤ ᱥᱮ ᱜᱚᱜᱚ ᱡᱚᱱᱟ ᱥᱮ ᱠᱩᱲᱤ ᱠᱚ᱾ ᱛᱚᱵᱮ ᱥᱟᱱᱟᱢ ᱧᱮᱞᱮ ᱤᱥᱟᱹᱭ ᱵᱚᱭᱦᱟ ᱠᱚ, ᱜᱚᱜᱚ ᱡᱚᱱᱟ, ᱠᱩᱲᱤ ᱠᱚ ᱥᱮ ᱵᱟᱹᱦᱩ ᱠᱩᱲᱤ ᱠᱚ, ᱛᱤᱱᱟᱹᱜ ᱢᱮᱱᱟᱜ ᱵᱚᱱᱟ ᱟᱵᱚ ᱢᱟᱹᱥᱤ ᱥᱚᱢᱟᱡᱽ ᱨᱮᱱ, ᱮᱴᱟᱜ ᱫᱷᱚᱨᱚᱢ ᱨᱮ ᱮᱠᱫᱚᱢ ᱫᱟᱜ ᱵᱟᱵᱚᱱ ᱵᱟᱯᱞᱟ ᱫᱟᱲᱮᱭᱟᱜᱼᱟ᱾ ᱱᱚᱣᱟ ᱫᱤᱥᱟᱹ ᱫᱚᱦᱚ ᱯᱟᱸᱡᱟ ᱤᱫᱤ ᱠᱟᱱ ᱦᱚᱲ ᱫᱚ, ᱡᱤᱥᱩ ᱢᱟᱹᱥᱤ ᱥᱮᱣᱟᱭ ᱠᱟᱱ ᱦᱚᱲ ᱫᱚ ᱚᱱᱠᱟᱱᱟᱜ ᱵᱟᱹᱲᱤᱡᱟᱜ ᱪᱟᱭ ᱪᱚᱞᱚᱱ, ᱚᱱᱠᱟᱱᱟᱜ ᱵᱟᱹᱲᱤᱡᱟᱜ ᱵᱮᱣᱦᱟᱨ ᱥᱮ ᱥᱚᱭᱛᱟᱱ ᱠᱩᱥᱤ ᱦᱚᱪᱚ ᱞᱮᱠᱟᱱᱟᱜ ᱪᱚᱞᱚᱱ ᱥᱮ ᱵᱮᱣᱦᱟᱨ ᱫᱚ ᱮᱠᱫᱚᱢ ᱵᱟᱠᱚ ᱠᱟᱹᱢᱤ᱾ ᱮᱠᱮᱨ ᱯᱚᱨ ᱮᱠᱮᱨ, ᱮᱠᱮᱨ ᱯᱚᱨ ᱮᱠ, ᱱᱩᱠᱩ ᱡᱟᱦᱟᱸᱭ ᱫᱷᱚᱨᱢᱟᱱᱛᱚᱨᱤ ᱠᱚᱱᱵᱷᱟᱨᱴᱮᱰ ᱤᱥᱟᱹᱭ ᱠᱟᱴ ᱵᱚᱦᱚᱜ, ᱱᱩᱠᱩ ᱠᱟᱴ ᱵᱟᱹᱦᱩ ᱵᱷᱤᱰᱤᱭᱳ ᱵᱮᱱᱟᱣ ᱠᱟᱛᱮ ᱵᱚᱞᱮ ᱠᱚ ᱟᱲᱟᱜ ᱮᱫᱟ, ᱥᱟᱱᱛᱟᱲ ᱠᱚ ᱞᱟᱹᱭᱚᱜ ᱠᱟᱱᱟ᱾ ᱱᱩᱠᱩ ᱰᱩᱯᱞᱤᱠᱮᱴ ᱠᱚᱱᱵᱷᱟᱨᱴ ᱥᱟᱱᱛᱟᱲ, ᱢᱟᱱᱮ ᱱᱩᱠᱩ ᱤᱝᱨᱮᱡᱽ ᱥᱟᱱᱛᱟᱲ᱾ ᱥᱟᱱᱛᱟᱲ ᱢᱮᱱ ᱞᱮᱠᱷᱟᱱ ᱦᱚᱸ ᱵᱟᱹᱲᱤᱡ ᱦᱩᱭᱩᱜ ᱜᱮᱭᱟ, ᱤᱝᱨᱮᱡᱽ, ᱵᱨᱤᱴᱤᱥ᱾ ᱱᱩᱠᱩ ᱵᱨᱤᱴᱤᱥ ᱠᱟᱴ ᱵᱚᱦᱚᱜ ᱵᱟᱨ ᱵᱟᱨ, ᱵᱟᱨ ᱵᱟᱨ ᱟᱹᱫᱤᱵᱟᱹᱥᱤ ᱥᱚᱢᱟᱡᱽ ᱪᱮᱛᱟᱱ ᱨᱮ ᱟᱠᱨᱚᱢᱚᱱ ᱫᱟᱠᱚ᱾ ᱟᱨᱮ ᱵᱷᱟᱹᱭ, ᱟᱯᱮ ᱠᱟᱴ ᱵᱚᱦᱚᱜ ᱫᱷᱚᱨᱚᱢ ᱯᱮ ᱵᱚᱫᱚᱞ ᱟᱠᱟᱫ ᱠᱷᱟᱹᱛᱤᱨ ᱛᱮ, ᱢᱟᱱᱮ ᱪᱮᱫ ᱠᱚ ᱢᱮᱛᱟᱜ ᱠᱟᱱᱟ, ᱢᱟᱨᱟᱝ ᱵᱩᱨᱩ ᱦᱚᱸ ᱥᱟᱭᱛᱟᱱ ᱯᱮ ᱢᱮᱛᱟᱭ ᱠᱟᱱᱟ᱾ ᱞᱟᱹᱲᱦᱟᱹᱭ ᱞᱮᱱᱟᱭ ᱵᱚᱞᱮ ᱡᱤᱥᱩ ᱥᱟᱞᱟᱜ᱾ ᱟᱫᱚ ᱱᱩᱠᱩ ᱠᱟᱴ ᱵᱚᱦᱚᱜ ᱵᱩᱲᱩᱵᱟᱠ ᱤᱥᱟᱹᱭ, ᱚᱠᱟ ᱨᱮᱯᱮ ᱧᱮᱞ ᱞᱮᱫᱮᱭᱟ ᱤᱥᱟᱹᱭ ᱡᱤᱥᱩ ᱡᱮ ᱢᱟᱨᱟᱝ ᱵᱩᱨᱩ ᱥᱟᱞᱟᱜ ᱞᱟᱹᱲᱦᱟᱹᱭ ᱞᱮᱱᱟ? ᱛᱤᱥᱮ ᱞᱟᱹᱲᱦᱟᱹᱭ ᱞᱮᱱᱟ? ᱚᱠᱟ ᱰᱮᱴ ᱨᱮ? ᱚᱠᱟ ᱴᱷᱮᱡ ᱞᱟᱹᱲᱦᱟᱹᱭ ᱞᱮᱱᱟ? ᱱᱤᱭᱟᱹ ᱫᱤᱥᱚᱢ, ᱵᱷᱟᱨᱚᱛ ᱫᱤᱥᱚᱢ ᱢᱟ 1855, 56, ᱯᱨᱟᱭ 1600 ᱥᱟᱞ ᱜᱟᱱ ᱚᱠᱛᱚ ᱜᱮ ᱵᱨᱤᱴᱤᱥ ᱱᱚᱰᱮ ᱠᱚ ᱵᱚᱞᱚᱣᱟ᱾ 1600 ᱥᱟᱞ ᱨᱮ ᱱᱚᱰᱮ ᱵᱨᱤᱴᱤᱥ ᱠᱚ ᱵᱚᱞᱚᱣᱟ᱾ ᱤᱱᱟᱹ ᱯᱚᱨ ᱯᱚᱨ ᱜᱮ ᱠᱷᱨᱤᱥᱴᱟᱱ ᱫᱷᱚᱨᱢᱚ ᱠᱚ ᱯᱨᱚᱪᱟᱨ ᱟᱠᱟᱫᱟ᱾ ᱛᱚ ᱡᱤᱥᱩ ᱠᱷᱨᱤᱥᱴᱚ ᱡᱟᱱᱟᱢᱚᱜ ᱢᱟᱲᱟᱝ ᱢᱟ ᱯᱨᱟᱭ 25-30 ᱠᱳᱴᱤ ᱜᱟᱱ ᱦᱚᱲ ᱠᱚ ᱛᱟᱦᱮᱸ ᱠᱟᱱᱟ ᱱᱤᱭᱟᱹ ᱪᱮᱫ ᱠᱚ ᱢᱮᱛᱟᱜ ᱠᱟᱱᱟ ᱫᱷᱟᱹᱨᱛᱤ ᱨᱮ᱾ ᱟᱨ ᱤᱱᱰᱤᱭᱟ ᱨᱮ ᱵᱚᱞᱚ ᱯᱨᱟᱭ ᱵᱨᱤᱴᱤᱥᱟᱜ ᱫᱚ ᱦᱩᱭᱩᱜ ᱠᱟᱱᱟ 1600 ᱥᱟᱞ, 1600 ᱥᱟᱞ ᱨᱮ᱾ ᱛᱚ ᱟᱯᱮ ᱚᱠᱟ ᱴᱷᱮᱡ ᱯᱮ ᱵᱟᱰᱟᱭ ᱠᱮᱫᱟ ᱡᱮ ᱢᱟᱨᱟᱝ ᱵᱩᱨᱩ ᱫᱚᱭ ᱥᱟᱭᱛᱟᱱ ᱠᱟᱱᱟ ᱟᱨ ᱢᱟᱨᱟᱝ ᱵᱩᱨᱩ ᱫᱚ ᱡᱤᱥᱩ ᱥᱟᱞᱟᱜ ᱮ ᱞᱟᱹᱲᱦᱟᱹᱭ ᱞᱮᱱᱟ? ᱛᱚ ᱡᱤᱥᱩ ᱢᱟ ᱤᱧ ᱢᱟ ᱵᱟᱨ ᱵᱟᱨ ᱤᱧ ᱞᱟᱹᱭ ᱟᱠᱟᱫ ᱯᱮᱭᱟ, ᱟᱨᱮ ᱡᱤᱥᱩ ᱢᱟ ᱢᱤᱫᱴᱮᱡ ᱰᱟᱺᱜᱩᱣᱟᱹ ᱠᱷᱚᱡ ᱮ ᱡᱟᱱᱟᱢ ᱟᱠᱟᱱᱟ, ᱟᱨ ᱱᱩᱭ ᱫᱚ ᱟᱯᱮ ᱵᱚᱸᱜᱟᱭ ᱦᱩᱭ ᱫᱟᱲᱮᱭᱟᱫᱟ᱾ ᱟᱯᱮ ᱠᱚᱱᱵᱷᱟᱨᱴ ᱠᱟᱛᱮ ᱦᱚᱞᱟ ᱢᱟᱦᱫᱮᱨ ᱯᱮ ᱪᱟᱞᱟᱣ ᱮᱱᱟ, ᱵᱚᱸᱜᱟ ᱯᱮ ᱢᱮᱛᱟᱣ ᱫᱮᱭᱟ, ᱟᱨ ᱡᱟᱦᱟᱸᱭ ᱟᱢᱨᱮᱱ ᱯᱩᱨᱵᱚ ᱯᱩᱨᱩᱥ ᱢᱩᱨᱢᱩ ᱴᱩᱰᱩᱭ ᱢᱮᱛᱟᱜ ᱠᱟᱱ, ᱚᱱᱟ ᱢᱟᱭᱟ ᱵᱟᱢ ᱵᱚᱫᱚᱞᱮᱫ ᱫᱚ᱾ ᱚᱱᱟ ᱢᱟ ᱯᱤᱞᱪᱩ ᱵᱩᱲᱦᱤ ᱯᱤᱞᱪᱩ ᱦᱟᱲᱟᱢᱟᱜ ᱮᱢᱟᱜ ᱡᱟᱹᱛ ᱯᱟᱹᱨᱤᱥ ᱠᱟᱱᱟ᱾ ᱛᱚ ᱚᱱᱟ ᱠᱚ ᱵᱚᱫᱚᱞ ᱢᱮ᱾ ᱛᱚ ᱚᱠᱚᱭ ᱢᱟᱱᱟᱭᱮᱫ ᱢᱮᱭᱟ? ᱱᱚᱰᱮ ᱜᱮ ᱫᱟᱠᱟᱢ ᱡᱚᱢᱟ, ᱚᱱᱟ ᱛᱷᱟᱹᱨᱤ ᱨᱮ ᱫᱟᱠᱟᱢ ᱡᱚᱢᱟ, ᱚᱱᱟ ᱛᱷᱟᱹᱨᱤ ᱨᱮᱜᱮᱢ ᱤᱡ ᱦᱚᱴᱚ ᱠᱟᱜᱼᱟ᱾ ᱟᱨ ᱢᱟᱨᱟᱝ ᱵᱩᱨᱩ ᱥᱟᱭᱛᱟᱱᱮᱢ ᱢᱮᱛᱟᱭᱟ᱾ ᱚᱠᱟ ᱟᱠᱚᱣᱟᱜ ᱫᱷᱚᱨᱢᱚ ᱥᱛᱷᱟᱱ ᱠᱚ ᱠᱚᱨᱟᱣ ᱞᱟᱹᱜᱤᱫᱚᱜ ᱠᱟᱱᱟ, ᱚᱱᱟ ᱨᱟᱹᱯᱩᱫ ᱦᱩᱭᱩᱜᱼᱟ᱾ ᱚᱱᱟ ᱠᱩᱨᱩᱢᱩᱴᱩ ᱢᱟᱹᱡᱷᱤ ᱯᱟᱨᱜᱟᱱᱟ ᱢᱚᱦᱚᱞ ᱠᱷᱚᱱ ᱦᱟᱛᱟᱣ ᱦᱩᱭᱩᱜᱼᱟ, ᱯᱟᱨᱜᱟᱱᱟ ᱵᱟᱵᱟ ᱛᱟᱠᱚᱧ ᱢᱮᱛᱟ ᱠᱚᱣᱟ᱾ ᱟᱨ ᱟᱵᱚᱣᱟᱜ ᱡᱟᱦᱟᱸ ᱢᱟᱹᱡᱷᱤ ᱥᱤᱥᱴᱮᱢ, ᱢᱟᱹᱡᱷᱤ ᱵᱟᱵᱟ ᱡᱟᱦᱟᱸ ᱟᱹᱭᱩᱨ, ᱢᱟᱹᱡᱷᱤ ᱵᱟᱵᱟ ᱡᱟᱦᱟᱸ ᱟᱹᱪᱩ ᱠᱟᱛᱷᱟ, ᱚᱱᱟ ᱟᱹᱪᱩ ᱠᱟᱛᱷᱟ ᱛᱮ ᱪᱟᱞᱟᱜ ᱦᱩᱭᱩᱜᱼᱟ᱾ ᱚᱱᱟ ᱥᱤᱥᱴᱮᱢ ᱠᱷᱚᱱ ᱡᱩᱫᱤ ᱩᱱᱠᱩ ᱠᱚ ᱚᱪᱚᱜᱚᱜᱼᱟ, ᱛᱟᱦᱞᱮ ᱩᱱᱠᱩ ᱧᱩᱛᱩᱢ ᱛᱮ DM ᱴᱷᱮᱱ ᱠᱚᱢᱯᱞᱮᱱ ᱦᱩᱭᱩᱜᱼᱟ᱾ ᱡᱟᱦᱟᱸᱭ ᱱᱚᱰᱮ ᱠᱷᱚᱱ ᱤᱥᱟᱹᱭ ᱫᱷᱚᱨᱢᱚ ᱠᱚ ᱦᱟᱛᱟᱣ ᱮᱫᱟ, ᱱᱤᱭᱟᱹ ᱱᱤᱭᱟᱹ ᱯᱷᱮᱢᱤᱞᱤ ᱨᱮᱱ ᱦᱚᱲ, ᱱᱩᱠᱩ ᱫᱚ ᱠᱳᱱᱳ ᱨᱚᱠᱚᱢ ᱟᱹᱫᱤᱵᱟᱹᱥᱤ ᱟᱨ ᱥᱟᱱᱛᱟᱲᱤ ᱥᱩᱡᱳᱜᱽ ᱥᱩᱵᱤᱫᱷᱟ ᱟᱞᱚ ᱠᱚ ᱧᱟᱢ ᱢᱟ, ST certificate ᱟᱞᱚ ᱠᱚ ᱧᱟᱢ ᱢᱟ, ᱡᱟᱦᱟᱸ ᱫᱚ ᱚᱱᱫᱷᱨᱚ ᱯᱨᱚᱫᱮᱥ ᱦᱟᱭ ᱠᱳᱨᱴ, ᱛᱟᱢᱤᱞᱱᱟᱰᱩ ᱦᱟᱭ ᱠᱳᱨᱴ, ᱩᱱᱠᱩ ᱠᱚ ᱞᱟᱹᱭ ᱠᱟᱫᱟ ᱡᱮ ᱟᱹᱫᱤᱵᱟᱹᱥᱤ ᱠᱚᱣᱟᱜ ᱡᱟᱦᱟᱸ ᱟᱹᱫᱤᱵᱟᱹᱥᱤᱛᱛᱚ ᱡᱟᱦᱟᱸ ᱵᱟᱧᱪᱟᱣ ᱫᱚᱦᱚᱭ ᱞᱟᱹᱜᱤᱫ ᱠᱟᱱ ᱴᱳᱴᱟᱞ ᱟᱠᱚᱣᱟᱜ ᱴᱨᱟᱭᱵᱮᱞ ᱠᱚᱣᱟᱜ ᱡᱟᱦᱟᱸ ᱮᱱᱮᱡ ᱥᱮᱨᱮᱧ ᱢᱮᱱᱟᱜᱼᱟ, ᱞᱟᱠᱪᱟᱨ ᱢᱮᱱᱟᱜᱼᱟ, ᱯᱟᱹᱨᱥᱤ ᱢᱮᱱᱟᱜᱼᱟ, ᱫᱷᱚᱨᱚᱢ ᱢᱮᱱᱟᱜ ᱛᱟᱠᱚᱣᱟ, ᱩᱱᱠᱩ ᱜᱮ ᱮᱠᱢᱟᱛᱨᱚ ᱠᱚ ᱧᱟᱢᱟ᱾ ᱚᱱᱟ ᱪᱷᱟᱲᱟ ᱮᱴᱟᱜ ᱦᱚᱲ ᱫᱚ ᱠᱤᱱᱛᱩ ᱵᱟᱠᱚ ᱧᱟᱢᱟ᱾ ᱚᱱᱟ ᱞᱟᱹᱜᱤᱫ ᱛᱮ ᱡᱟᱦᱟᱸᱭ ᱡᱩᱫᱤ ᱯᱷᱟᱫᱟᱨ ᱥᱮ ᱮᱴᱟᱜ ᱫᱷᱚᱨᱢᱚ ᱦᱟᱛᱟᱣ ᱠᱚ ᱪᱟᱞᱟᱜᱼᱟ, ᱤᱥᱟᱹᱭ ᱫᱷᱚᱨᱢᱚ ᱦᱟᱛᱟᱣ ᱠᱚ ᱪᱟᱞᱟᱜᱼᱟ, ᱟᱵᱚ ᱠᱤᱱᱛᱩ ᱩᱱᱠᱩᱣᱟᱜ ᱧᱩᱛᱩᱢ DM office ᱨᱮ ᱪᱟᱞᱟᱣ ᱦᱩᱭᱩᱜᱼᱟ᱾ ᱟᱵᱚᱨᱮᱱ ᱡᱟᱦᱟᱸᱭ BCW tribal officer ᱢᱮᱱᱟᱭᱟ, ᱩᱱᱤ ᱵᱚᱱ ᱢᱮᱛᱟᱭᱟ, ᱱᱩᱠᱩ ᱱᱩᱠᱩ ᱦᱚᱲ ᱟᱞᱮᱭᱟᱜ ᱫᱷᱚᱨᱚᱢ ᱠᱷᱚᱱ ᱠᱚ ᱚᱪᱚᱜ ᱠᱟᱱᱟ, ᱟᱞᱮᱭᱟᱜ ᱡᱟᱦᱟᱸ ᱥᱟᱱᱛᱟᱲ ᱢᱟᱹᱡᱷᱤ ᱥᱤᱥᱴᱮᱢ ᱠᱷᱚᱱ ᱠᱚ ᱚᱪᱚᱜ ᱠᱟᱱᱟ, ᱡᱟᱦᱟᱸ ᱞᱮᱠᱟᱛᱮ ᱱᱩᱠᱩ ᱠᱳᱱᱳ ᱨᱚᱠᱚᱢ ᱥᱚᱨᱠᱟᱨᱤ ᱥᱩᱡᱳᱜᱽ ᱥᱩᱵᱤᱫᱷᱟ ᱟᱹᱫᱤᱵᱟᱹᱥᱤ ᱞᱮᱠᱟᱛᱮ ᱟᱞᱚ ᱠᱚ ᱧᱟᱢ ᱢᱟ, ᱚᱱᱟ ᱞᱟᱹᱜᱤᱫ ᱟᱵᱚ ᱫᱟᱹᱵᱤ ᱵᱚ ᱫᱚᱦᱚᱭᱟ᱾ ᱟᱹᱰᱤ ᱵᱚᱛᱚᱨ ᱵᱩᱡᱷᱟᱹᱜ ᱠᱟᱱᱟ᱾ ᱛᱮᱦᱮᱧ ᱩᱱᱠᱩ ᱥᱮᱬᱟ ᱥᱮᱬᱟ ᱥᱤᱠᱠᱷᱤᱛᱚ ᱦᱚᱲ, ᱥᱮᱬᱟ ᱥᱮᱬᱟ ᱥᱤᱠᱠᱷᱤᱛᱚ ᱫᱤᱠᱩ ᱠᱚᱦᱚᱸ ᱩᱱᱠᱩ ᱤᱥᱟᱹᱭ ᱫᱷᱚᱨᱚᱢ ᱵᱟᱠᱚ ᱦᱟᱛᱟᱣ ᱞᱟᱹᱜᱤᱫᱚᱜ ᱠᱟᱱᱟ, ᱵᱟᱠᱚ ᱦᱟᱛᱟᱣᱟ᱾ ᱪᱮᱫᱟᱜ ᱠᱚ ᱦᱟᱛᱟᱣᱟ? ᱟᱠᱚᱣᱟᱜ ᱢᱟ ᱡᱷᱚᱛᱚ ᱜᱮ ᱢᱮᱱᱟᱜ᱾ ᱟᱨ ᱟᱵᱚ ᱡᱟᱦᱟᱸᱭ ᱵᱚ ᱦᱟᱛᱟᱣ ᱞᱟᱹᱜᱤᱫ ᱵᱚᱱ ᱢᱚᱱᱮᱭᱮᱫᱟ, ᱟᱵᱚ ᱫᱚ ᱛᱤᱱᱟᱹᱜ ᱵᱚᱱ ᱞᱩᱲᱤᱭᱟᱹᱣᱟ, ᱛᱤᱱᱟᱹᱜ ᱵᱚᱱ ᱵᱚᱠᱟᱣᱟ, ᱚᱱᱟ ᱫᱚ ᱠᱤᱱᱛᱩ ᱩᱱᱠᱩ ᱠᱚ ᱵᱩᱡᱟ ᱡᱮ ᱟᱯᱮᱭᱟᱜ ᱫᱚ ᱵᱚᱸᱜᱟ ᱵᱩᱨᱩ ᱡᱷᱚᱛᱚ ᱠᱤᱪᱷᱩ ᱟᱞᱟᱫᱟ ᱜᱮᱛᱟ ᱯᱮᱭᱟ, ᱮᱱᱛᱮ ᱨᱮᱦᱚᱸ ᱪᱤᱠᱟᱹᱛᱮ ᱟᱯᱮ ᱫᱚ ᱤᱥᱟᱹᱭ ᱴᱷᱮᱱ ᱯᱮ ᱥᱩᱫᱷᱨᱟᱹ ᱵᱚᱞᱚᱱ ᱠᱟᱱᱟ? ᱪᱮᱫ ᱛᱮᱯᱮ ᱠᱚᱢ ᱜᱮᱭᱟ? ᱱᱤᱭᱟᱹ ᱛᱟᱭᱚᱢ ᱟᱨᱦᱚᱸ ᱟᱭᱢᱟ ᱜᱟᱞᱚᱪᱤᱭᱟᱹ ᱠᱚ ᱦᱮᱡ ᱠᱟᱱᱟ᱾ ᱛᱮᱦᱮᱧ ᱫᱚ ᱜᱟᱞᱢᱟᱨᱟᱣ ᱵᱟᱝ ᱦᱩᱭᱩᱜᱼᱟ, ᱵᱟᱹᱧ ᱜᱟᱞᱢᱟᱨᱟᱣᱟ᱾ ᱟᱨᱦᱚᱸ ᱫᱟᱨᱟᱭ ᱠᱟᱱ ᱫᱤᱱ ᱨᱮ ᱡᱟᱦᱟᱸᱴᱟᱝ ᱰᱮᱴ ᱥᱮ ᱫᱤᱱ ᱟᱵᱚ ᱵᱚᱱ ᱜᱚᱴᱟᱭᱟ, ᱮᱱ ᱦᱤᱞᱳᱜ ᱫᱚ ᱱᱚᱜᱼᱚᱭ ᱡᱮ ᱵᱚᱨᱫᱷᱚᱢᱟᱱ 1 ᱱᱚᱢᱵᱚᱨ, ᱵᱚᱨᱫᱷᱚᱢᱟᱱ 2 ᱱᱚᱢᱵᱚᱨ ᱢᱩᱞᱩᱠ ᱨᱮᱱ ᱡᱟᱦᱟᱸ ᱛᱤᱱᱟᱹᱜ ᱟᱛᱳ ᱢᱟᱹᱡᱷᱤ ᱵᱟᱵᱟ ᱢᱮᱱᱟᱜ ᱠᱚᱣᱟ, ᱥᱩᱥᱟᱹᱨᱤᱭᱟᱹ ᱠᱚ ᱢᱮᱱᱟᱜ ᱠᱚᱣᱟ, ᱡᱟᱦᱟᱸ ᱞᱮᱠᱟᱛᱮ ᱱᱤᱭᱟᱹ ᱟᱛᱳ ᱨᱮ ᱦᱮᱡ ᱠᱟᱛᱮ ᱚᱱᱟ ᱠᱷᱨᱤᱥᱴᱟᱱ ᱫᱷᱚᱨᱢᱚ ᱡᱟᱦᱟᱸᱭ ᱠᱚ ᱯᱨᱚᱪᱟᱨ ᱮᱫᱟ, ᱚᱱᱟ ᱚᱠᱟ ᱞᱮᱠᱟᱛᱮ ᱥᱚᱢᱩᱞᱮ ᱮᱠᱟᱞ ᱨᱮᱦᱮᱫ ᱠᱷᱚᱱ ᱵᱚᱱ ᱩᱯᱲᱟᱹᱣ ᱜᱤᱰᱤᱭᱟ, ᱮᱱ ᱦᱤᱞᱳᱜ ᱚᱱᱟ ᱜᱟᱞᱢᱟᱨᱟᱣ ᱛᱟᱞᱟᱛᱮ ᱚᱱᱟ ᱠᱚ ᱫᱤᱥᱟᱹ ᱫᱚᱦᱚ ᱠᱟᱛᱮ ᱜᱮ ᱤᱧᱟᱹᱜ ᱱᱤᱭᱟᱹ ᱠᱷᱟᱴᱚ ᱢᱟᱪᱷᱟ ᱜᱟᱞᱢᱟᱨᱟᱣ ᱤᱧ ᱫᱚᱦᱚ ᱠᱮᱫᱟ᱾ ᱢᱟ ᱥᱟᱱᱟᱢ ᱠᱚ ᱢᱟᱱᱚᱛ ᱡᱚᱦᱟᱨ, ᱢᱩᱪᱟᱹᱫ᱾ ᱟᱹᱰᱤ ᱟᱹᱰᱤ ᱥᱟᱨᱦᱟᱣ ᱢᱟᱱᱚᱛᱟᱱ ᱯᱚᱱᱚᱛ ᱜᱚᱰᱮᱛ ᱩᱯᱮᱞ ᱢᱟᱨᱰᱤ ᱜᱚᱢᱠᱮ᱾ ᱥᱟᱹᱨᱤᱜᱮ ᱱᱤᱡᱮᱨᱮᱱ ᱟᱯᱟᱛ ᱵᱟᱹᱜᱤ ᱠᱟᱛᱮ ᱮᱴᱟᱜ ᱦᱚᱲ ᱨᱮᱱ ᱟᱯᱟᱛ ᱵᱚᱱ ᱟᱯᱟᱛᱚᱜ ᱠᱟᱱᱟ, ᱱᱤᱡᱮᱨᱟᱜ ᱫᱷᱚᱨᱚᱢ ᱵᱟᱹᱜᱤ ᱠᱟᱛᱮ ᱮᱴᱟᱜ ᱫᱷᱚᱨᱚᱢ ᱵᱚᱱ ᱦᱟᱛᱟᱣ ᱞᱟᱹᱜᱤᱫᱚᱜ ᱠᱟᱱᱟ᱾ ᱟᱹᱰᱤ ᱫᱩᱠ ᱨᱮᱱᱟᱜ ᱠᱟᱛᱷᱟ, ᱦᱟᱦᱟᱲᱟ ᱜᱮ ᱵᱩᱡᱩᱜ ᱜᱮᱭᱟ᱾ ᱛᱚ ᱱᱤᱛᱚᱜ ᱫᱚ ᱟᱵᱚ ᱠᱚ ᱥᱟᱢᱟᱝ ᱨᱮ ᱥᱚᱦᱚᱨ ᱥᱮᱴᱮᱨ ᱠᱟᱱᱟᱭ ᱢᱟᱱᱚᱛᱟᱱ ᱢᱚᱦᱟᱫᱮᱵ ᱴᱩᱰᱩ, ᱢᱮᱢᱟᱨᱤ ᱢᱩᱞᱩᱠ ᱯᱟᱨᱜᱟᱱᱟ᱾ ᱩᱱᱤ ᱱᱚᱣᱟ ᱤᱥᱟᱹᱭ ᱫᱷᱚᱨᱚᱢ ᱤᱫᱤ ᱠᱟᱛᱮ ᱢᱤᱫ ᱵᱟᱨ ᱠᱟᱛᱷᱟ ᱞᱟᱹᱭ ᱞᱟᱹᱜᱤᱫ ᱤᱧ ᱱᱮᱦᱚᱨᱟᱭ ᱠᱟᱱᱟ᱾ ᱡᱤᱛᱠᱟᱹᱨᱚᱜ ᱟᱵᱚᱱ, ᱡᱤᱛᱠᱟᱹᱨᱚᱜ ᱟᱵᱚᱱ ᱢᱤᱫ ᱫᱤᱱ᱾ ᱤᱧᱟᱜ ᱜᱟᱹᱦᱤᱨ ᱢᱚᱱᱮᱛᱮ ᱯᱟᱹᱛᱭᱟᱹᱣ ᱢᱮᱱᱟᱜᱼᱟ, ᱡᱤᱛᱠᱟᱹᱨᱚᱜ ᱟᱵᱚᱱ ᱢᱤᱫ ᱫᱤᱱ᱾ We shall overcome, we shall overcome, we shall overcome someday. Oh, deep in my heart, I do believe we shall overcome someday. ᱡᱤᱛᱠᱟᱹᱨᱚᱜ ᱟᱵᱚᱱ, ᱡᱤᱛᱠᱟᱹᱨᱚᱜ ᱟᱵᱚᱱ, ᱡᱤᱛᱠᱟᱹᱨᱚᱜ ᱟᱵᱚᱱ ᱢᱤᱫ ᱫᱤᱱ᱾ ᱤᱧᱟᱜ ᱜᱟᱹᱦᱤᱨ ᱢᱚᱱᱮᱛᱮ ᱯᱟᱹᱛᱭᱟᱹᱣ ᱢᱮᱱᱟᱜᱼᱟ, ᱡᱤᱛᱠᱟᱹᱨᱚᱜ ᱟᱵᱚᱱ ᱢᱤᱫ ᱫᱤᱱ᱾ ᱵᱟᱵᱚᱱ ᱵᱚᱛᱚᱨᱚᱜ, ᱵᱟᱵᱚᱱ ᱵᱚᱛᱚᱨᱚᱜ, ᱵᱟᱵᱚᱱ ᱵᱚᱛᱚᱨᱚᱜ ᱢᱤᱫ ᱫᱤᱱ᱾ ᱤᱧᱟᱜ ᱜᱟᱹᱦᱤᱨ ᱢᱚᱱᱮᱛᱮ ᱯᱟᱹᱛᱭᱟᱹᱣ ᱢᱮᱱᱟᱜᱼᱟ, ᱡᱤᱛᱠᱟᱹᱨᱚᱜ ᱟᱵᱚᱱ ᱢᱤᱫ ᱫᱤᱱ᱾ We are not afraid. We are not afraid. We are not afraid someday. For deep in my heart, I do believe we shall overcome someday. ᱡᱤᱛᱠᱟᱹᱨᱚᱜᱼᱟ ᱵᱚᱱ, ᱡᱤᱛᱠᱟᱹᱨᱚᱜᱼᱟ ᱵᱚᱱ, ᱡᱤᱛᱠᱟᱹᱨᱚᱜᱼᱟ ᱵᱚᱱ ᱢᱤᱫ ᱫᱤᱱ᱾ ᱤᱧᱟᱝ ᱜᱟᱹᱦᱤᱨ ᱢᱚᱱᱮᱛᱮ ᱯᱟᱹᱛᱭᱟᱹᱣ ᱢᱮᱱᱟᱜᱼᱟ, ᱡᱤᱛᱠᱟᱹᱨᱚᱜᱼᱟ ᱵᱚᱱ ᱢᱤᱫ ᱫᱤᱱ᱾ ᱡᱤᱛᱠᱟᱹᱨᱚᱜᱼᱟ ᱵᱚᱱ᱾